तो हेलो दोस्तों, मैं छगुना सोरेन और आशा करता हूँ कि आप लोग अच्छे होंगे, स्वस्थ होंगे, अपना अपना परिवार में सुख होंगे। तो सबको दिल से शुक्रिया। आज का जो लाइव है, मैं आप लोग के सामने मैं अपना विचार और अपने जीवन की संघर्ष, अपना परिवार की जितना भी समस्या है, मैं आप लोग के सामने आज का लाइव में मैं आप लोग को शेयर करूँगा। तो सबको दिल से धन्यवाद जो अभी आज का लाइव में आप लोग हैं। तो आज हो गया अंग्रेजी माहित, सॉरी यार, मैं किससे बात कर रहा हूँ। तो आज हो गया अंग्रेजी, मतलब हमारे हिसाब से डेट के अनुसार हो गया कि आज का 17 अप्रैल 2023 सोमवार। तो क्या बोलूँ, मैं दो तीन भाषा से बोल रहा हूँ, आप लोग को समझ में नहीं आएगा तो बहुत बहुत मैं आप लोग के सामने माफ़ी मांगता हूँ। तो देखिए, मैं इधर आया हूँ और इधर बहुत ही नेटवर्क प्रॉब्लम कर रहा है। ये मेरा लास्ट लाइव है, अगर हो सके तो, अगर कुछ प्रॉब्लम करेगा तो मैं और लाइव नहीं करूँगा, आज का लाइव एंड कर दूँगा। तो आज का लाइव और मैं आज लाइव नहीं करूँगा, परेशान हो चुका हूँ। तो देखिए दोस्तों, मैं बहुत परेशान हूँ और इधर आया हूँ मैं, देखो लाइव के लिए इतना तड़प रहा हूँ। तो वीडियो अपलोड के लिए तो मैं बहुत ही परिश्रम करता हूँ। कोई फ़ोन तो नहीं कर रहा है ना इतना? अरे यार, आज क्या हो गया? सामने में नेटवर्क है, तो आज किस कारण के कारण ऐसे कर रहा है? देखो, कुछ देर हो जाएगा, फिर घर से फ़ोन आएगा, बोलेगा कि कहाँ है तुम, कहाँ है आप? तो हम बोलेंगे, नहीं, हम लोग इधर आए हैं, मैदान तरफ आए हैं। परेशान नहीं करना पड़ेगा बहुत। तो मैं खुद से ही अपना टाइम निकाल के वीडियो बनाता हूँ, खुद से मैं एडिटिंग करता हूँ और अपलोड के लिए मुझे खुद अपने ऐसा स्थान चुनता हूँ ताकि वहाँ नेटवर्क अच्छा से स्पीड से चल सके। बहुत परेशान, घर से मैं अपलोड कभी भी नहीं किया हूँ वीडियो। मैं अपने घर से 2-3 किलोमीटर बाहर जाता हूँ, ठीक है। सुबह भी होगा तो 2-3 किलोमीटर जाता हूँ और शाम के टाइम में मैं 2-3 किलोमीटर दूर चले जाता हूँ, जहाँ पे नेटवर्क रहता है सही सलामत। तो मैं इतना परिश्रम करता हूँ और क्या बोलें, तो मैं लाइव आज कर रहा हूँ इसीलिए, क्योंकि बहुत दिन हो गया, लगभग 3 सप्ताह हो गया, 3 सप्ताह हो गया। पहले एक लाइव किए थे, उस समय लाइव किए थे और आज जाके हमको टाइम मिला है, तो मैं आप लोग के सामने मेरे जितना भी मतलब क्या प्रॉब्लम चल रहा है, क्या कैसे करेंगे, उसी के हिसाब से मैं आज लाइव आया हूँ, ताकि मैं अपना दिल की बात आप लोग को बता सकूँ और आप लोग समझ सकें, ठीक है। ऐसी बात नहीं है कि मेरे पास टाइम, फालतू टाइम है और मैं लाइव आया हूँ आप लोग के सामने, तो मैं अपना टाइम निकाल के मैं लाइव आया हूँ अभी। तो फिर भी इधर नेटवर्क बहुत प्रॉब्लम कर रहा है और क्या बोलूँ, देखता हूँ कितना देर चलता है। अगर चलते चलते अगर एंड भी हो जाएगा 5 मिनट में, तब मैं लाइव एंड कर दूँगा। और क्या, आज का लाइव यहीं पे बंद कर दूँगा। और सामने में मेरा, हम लोग का मार्केट भी आज को है, मार्केट भी है सोमवार, मतलब हम लोग का यहाँ पे मार्केट है, तो मैं जाके सब्जी वब्जी लेके पे है। थोड़ा जंगल के अंदर में मैं घुस गया था, तो नेटवर्क बहुत प्रॉब्लम कर रहा, तो मैं इधर बाहर आया हूँ। और इधर भी आप लोग देख सकते हैं, अभी इतना क्या बोलूँ यार, देखो इतना अच्छा नहीं दिख रहा है, जो दिखना चाहिए था ना उतना अच्छा नहीं दिख रहा है। और मेरा मोबाइल भी ये हो गया कम से कम 4 साल, 4 महीना नहीं, 4 साल हो गया। होता है और चार्ज तो नहीं रहता ज़्यादातर, और इसका कैमरा क्वालिटी भी ख़राब होते गया। तो क्या करें, गरीब आदमी है भाई, इसी से हम लोग काम चलाएंगे। तो दोस्तों, मैं आप लोग से रिक्वेस्ट करता हूँ, दोनों हाथों से तो नहीं, मैं रिक्वेस्ट नहीं कर पाता हूँ, तो एक हाथ से मेरा मोबाइल है, मोबाइल पकड़ा हुआ हूँ। और मैं अपना जो वहाँ पे गाड़ी खड़ा किया था, तो मैं वहाँ पे एक सेटिंग ऐसे किया था कि मैं मोबाइल को रख के लाइव कर सकूँ, लेकिन गाड़ी मेरा उधर में अंदर रह गया और उधर नेटवर्क थोड़ा बहुत प्रॉब्लम कर रहा है, तो मैं वहाँ तो नहीं जा पाऊँगा। तो देखते हैं, इधर पे लाइव करेंगे, जहाँ जितना देर हो सके, कम से कम। और मतलब 30 मिनट तक मैं अपना बात बताऊंगा आप लोग को, और आप लोग अगर समझ सकें तो मेरी बात को। बहुत बहुत धन्यवाद दिल से। जो गरीब है वही समझ सकेगा, जो धनी है वो नहीं समझ सकेगा। गरीब मतलब क्या बोलेंगे, क्या बोलना चाहते हैं हम? जो जैसे कि हम गरीब है, हम गरीब है तो हम गरीब की खातिर कर सकते हैं, मतलब किसी गरीब का क्या चल रहा है, उसके परिवार में क्या दिक्कतें चल रहा है उसके काम पे। जैसे कि कोई गरीब पढ़ना चाहते हैं, कोई गरीब पढ़ना चाहते हैं तो उसके लिए तो पैसा होना चाहिए, ठीक है, पैसा होना चाहिए, साथ ही साथ उसका परिवार में थोड़ा कोई कमाने वाला आदमी चाहिए, तब जाकर अपना परिवार का चला सकेंगे और वो पढ़ने के लिए उसको रुपया दे सकेंगे। तो अगर कोई नहीं रहेगा तो वो लड़का क्या पढ़ नहीं पाएगा, छोड़ देगा, पढ़ाई छोड़ देगा बीच में। तो ही कमजोरी होता है गरीबी का। और जैसे कोई गरीब कुछ काम में उतर जाते हैं, जैसे कि बड़े बड़े, अभी तो ऐसे भी होता है कि क्या बोलेंगे, ऐसे बड़े बड़े काम में, जैसे कि कोई शहर में होता है, ठीक है, तो वहाँ पे उसको अगर, तो उसका कदम वहाँ तक पहुँच नहीं पाता है, ठीक है, उसका कदम वहाँ तक पहुँच नहीं जाता है। तो ठीक है, उसी के लिए मैं आज आप लोग के सामने मैं रिक्वेस्ट करना चाहूँगा और दिल से मेरी बातों को आप लोग के सामने शेयर कर रहा हूँ, जो मेरे बीच में चल रहा है। तो क्या बताऊँ, सच में आज सुबह से हम खाना नहीं खाए हैं और कारण इसी के वजह से है कि हम घर पे नहीं थे। 2-3 दिन मैं बाहर में थे, मेहमान घर। शुक्रवार से लेके, शुक्रवार की, हाँ, शुक्रवार की, शुक्रवार, शनिवार, रविवार, सोमवार, आज हो गया 3 महीना, सॉरी यार, 3 दिन हो गया, 3 महीना नहीं, 3 दिन हो गया। तो मैं आज घर आया हूँ, ठीक है, घर आया हूँ और अकेले नहीं गए थे, मेरी वाइफ भी गई थी और हम दोनों गए थे। तो इसके साथ हम लोग आया आज सुबह, जैसे ही सुबह आया, करीब 9-10 बजे तरफ। खाना नहीं किए हैं क्योंकि जो कल का खाना वही खाना है, वही खाना, कल जो खाना बनाया था सुबह वही वाला खाना है, आज नहीं बनाया। और हमको जो ज़्यादा, मतलब ज़्यादा दिन होने वाला खाना हम नहीं खाते हैं क्योंकि हमको पेट दर्द देता है, ठीक है। हमको भी पेट दर्द देता है और मेरी वाइफ को भी, उसको भी पेट दर्द देता है। आदत नहीं है, जैसे कि आदत नहीं है, जो जैसे कि बोलते हैं बासी भोजन ना, वो खाने में हमको आदत नहीं है। वो हम खा के उसको हजम नहीं कर पाते हैं। हजम तो कर देंगे, लेकिन खा के होगा कि नहीं। मैं अपना दिल की बात आप लोग को, अरे यार, चाबी वहीं पे है। तो देख सकते हैं गाइज, और पेड़ पौधा भी है, पेड़ भी पौधा भी है, साथ ही साथ क्या बोल, हम लोग उसको डोंगरी बोलते हैं ना, डोंगरी, पहाड़ डोंगरी, ठीक है। पत्थर मिला तो हम लोग यहीं पे बैठ जाते हैं। और ऐसी तो मार्केट का टाइम बहुत बहुत लेट भी है ना। थोड़ा हम लोग फिल्टर उल्टर चेक कर देते हैं। अरे काला आदमी काला ही रहेगा, थोड़ी ना गोरा हो जाएगा सही में। तो यही वाला रख देंगे हम लोग क्या। और दोस्तों क्या बताएं, घर में भी बहुत प्रॉब्लम चल रहा है हम लोग का, ठीक है। हम लोग का घर में बहुत प्रॉब्लम चल रहा है, तबीयत बहुत ख़राब है। तो ठीक है दोस्तों, मैं अभी थोड़ा हमारे भाषा, हमारे मदर लैंग्वेज में भी बोलेंगे, क्योंकि जितना भी सब्सक्राइब है उन लोग बोलेंगे, नहीं तो आप आज बहुत हिंदी से बात कर रहे हैं। तो ऐसी बात नहीं है दोस्तों, सभी भाषा में बोलना भी चाहिए, क्योंकि ऐसे आदमी भी है ना हमारे इंडियन के, जो हर भाषा उसको समझ में नहीं आएगा। ᱛᱚ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟᱛᱷ ᱥᱚᱨᱮᱱ᱾ ᱩᱯᱨᱩᱢ ᱵᱟᱝ ᱞᱟᱹᱭ ᱦᱩᱭᱩᱜᱼᱟ, ᱮᱱᱛᱮ ᱨᱮᱦᱚᱸ ᱞᱟᱹᱭ ᱦᱩᱭᱩᱜ ᱠᱟᱱ ᱜᱮᱭᱟ, ᱪᱮᱫᱟᱜ ᱥᱮ ᱟᱹᱰᱤ ᱜᱟᱱ ᱦᱚᱲ ᱱᱟᱣᱟ ᱱᱟᱣᱟ ᱱᱚᱣᱟ ᱧᱮᱞ ᱟᱠᱚ ᱵᱷᱤᱰᱤᱭᱳ, ᱪᱮᱱᱮᱞ ᱨᱮᱠᱚ ᱦᱤᱡᱩᱜᱼᱟ᱾ ᱛᱚ ᱩᱱᱠᱩ ᱠᱚ ᱩᱯᱨᱩᱢ ᱵᱟᱝ ᱵᱟᱲᱟᱭ ᱥᱚᱫᱚᱨ ᱞᱮᱠᱚ ᱠᱷᱟᱱ, ᱱᱚᱜᱼᱚ ᱱᱚᱝᱠᱟ ᱧᱮᱞᱮᱫ ᱜᱮᱭᱟ ᱯᱮ, ᱱᱚᱣᱟ ᱫᱚ ᱫᱷᱩᱛᱤ ᱦᱩᱭ ᱠᱟᱱᱟ᱾ ᱟᱵᱚ ᱫᱚ ᱩᱯᱨᱩᱢ ᱵᱟᱝ ᱞᱟᱹᱭ ᱞᱮᱠᱷᱟᱱ ᱵᱟᱠᱚ ᱴᱷᱤᱠᱟᱹ ᱫᱟᱲᱮᱭᱟᱜᱼᱟ᱾ ᱛᱚ ᱚᱱᱟ ᱠᱷᱟᱹᱛᱤᱨ ᱦᱟᱢᱮᱥᱟ ᱩᱯᱨᱩᱢ ᱞᱟᱹᱭ ᱦᱩᱭᱩᱜ ᱜᱮᱭᱟ ᱯᱨᱚᱛᱮᱠ ᱵᱷᱤᱰᱤᱭᱳ ᱨᱮ, ᱡᱮ ᱩᱯᱨᱩᱢ ᱥᱟᱶᱛᱮ ᱡᱟᱦᱟᱱᱟᱜ ᱚᱱᱟ ᱦᱟᱸᱜ, लगे रहिए, आज नहीं तो कल होगा। ज़रूर ब्रो, ज़रूर। देखिए, हम लोग बहुत गरीब है, तो हम लोग को कोई सपोर्ट नहीं करेगा और घर से भी सपोर्ट नहीं, मतलब घर गांव से भी सपोर्ट, कोई ऐसी सपोर्ट नहीं करेगा। उल्टा उसका बोलेगा कि ये लड़का पागल है, ये वीडियो बनाते रहता है, क्या करता है, वो ऐसे करता है। तो मैं आप लोग का सपोर्ट से बहुत करीब नज़दीक पहुंच चुका हूँ। थोड़ा क्या बोलूँ, और ज़्यादा वक्त नहीं देखना पड़ेगा हमको। तो आप लोग का सपोर्ट और जितना प्यार है, तो आज मैं इधर पे लाइव आया हूँ। आज मेरा साथ ये लास्ट लाइव होगा और इसके बाद लाइव नहीं आएंगे, शायद आएंगे फिर एक महीना के बाद। महीना में एक बार तो आना ही पड़ेगा लाइव। और जैसे कि वीडियो पे ᱡᱟᱦᱟᱸ ᱞᱮᱠᱟ ᱵᱷᱤᱰᱤᱭᱳ ᱨᱮᱫᱚ ᱡᱟᱦᱟᱱᱟᱜ ᱡᱤᱱᱤᱥ ᱮᱰᱤᱴᱤᱝ ᱯᱷᱤᱰᱤᱴᱤᱝ ᱠᱟᱛᱮᱢ ᱞᱟᱹᱭ ᱫᱟᱲᱮᱭᱟᱜᱼᱟ, ᱵᱟᱥ ᱞᱟᱭᱤᱵᱷ ᱨᱮᱫᱚ ᱚᱱᱠᱟ ᱮᱰᱤᱴᱤᱝ, ᱮᱲᱮ ᱠᱟᱛᱷᱟ ᱵᱟᱝ ᱞᱟᱹᱭᱚᱜᱚᱜᱼᱟ ᱥᱮ᱾ ᱟᱨ ᱴᱷᱤᱠ ᱜᱮᱭᱟ, ᱪᱮᱫ ᱞᱮᱠᱟ ᱢᱮᱱᱟᱢ ᱛᱟᱞᱟᱝᱟ? ᱟᱨ ᱡᱚᱞᱫ ᱟᱢ ᱥᱟᱞᱟᱜ ᱢᱤᱫᱴᱟᱝ ᱵᱷᱤᱰᱤᱭᱳ ᱢᱮᱱᱫᱚ ᱵᱮᱱᱟᱣ ᱦᱩᱭᱩᱜᱼᱟ᱾ ᱟᱨ ᱮᱥ.ᱠᱮ. ᱥᱚᱨᱮᱱ ᱮᱱᱴᱟᱨᱴᱮᱱᱢᱮᱱᱴ ᱡᱩᱫᱤ ᱦᱟᱸᱜ ᱮᱢ ᱟᱸᱡᱚᱢᱮᱫ ᱛᱟᱞᱟᱝᱟ ᱵᱚᱭᱦᱟ, ᱟᱫᱚ ᱪᱮᱫ ᱤᱧ ᱞᱟᱹᱭᱟ, ᱢᱤᱫᱴᱟᱝ ᱵᱷᱤᱰᱤᱭᱳ ᱞᱟᱝ ᱵᱮᱱᱟᱣᱟ ᱟᱨ ᱵᱟᱱᱟ ᱦᱚᱲᱟᱜ ᱪᱮᱱᱮᱞ ᱨᱮᱜᱮ ᱟᱯᱞᱳᱰᱚᱜᱼᱟ, ᱟᱢᱟᱜ ᱨᱮᱦᱚᱸ ᱤᱧᱟᱹᱜ ᱨᱮᱦᱚᱸ᱾ ᱟᱨ ᱡᱟᱦᱟᱸ ᱞᱮᱠᱟ ᱤᱧᱟᱹᱜ ᱪᱮᱱᱮᱞ ᱦᱚᱸ ᱥᱚᱨᱮᱱ ᱮᱠᱥᱚᱱ ᱮᱱᱴᱟᱨᱴᱮᱱᱢᱮᱱᱴ ᱠᱟᱱᱟ, ᱛᱚ ᱵᱟᱥ ᱤᱧ ᱱᱚᱣᱟ ᱪᱮᱱᱮᱞ ᱦᱟᱸᱜ ᱠᱟᱹᱴᱤᱡ ᱪᱮᱧᱡᱽ ᱥᱟᱱᱟᱧ ᱠᱟᱱᱟ ᱱᱚᱣᱟ ᱢᱚᱱᱤᱴᱟᱭᱡᱮᱥᱚᱱ ᱮᱯᱞᱟᱭ ᱞᱟᱦᱟᱨᱮ᱾ ᱛᱚ ᱚᱱᱟᱜᱮ ᱠᱟᱹᱴᱤᱡ ᱵᱮᱸᱜᱮᱫ ᱢᱮᱫ ᱨᱮ ᱥᱮ ᱚᱱᱟ ᱡᱟᱹᱯᱤᱫ ᱢᱮᱫ ᱨᱮ ᱠᱩᱠᱢᱩ ᱧᱮᱞ ᱦᱩᱭᱩᱜᱼᱟ, ᱪᱮᱫ ᱪᱮᱱᱮᱞ ᱫᱚᱦᱚ ᱦᱩᱭᱩᱜᱼᱟ ᱡᱮ ᱱᱟᱯᱟᱭ ᱡᱤᱱᱫᱮᱜᱤ ᱵᱷᱳᱨ ᱢᱟᱱᱫᱟ ᱦᱚᱲ ᱠᱚ ᱟᱸᱡᱚᱢ ᱛᱮ ᱟᱨ ᱵᱮᱥ ᱠᱚ ᱵᱩᱡᱷᱟᱹᱣ ᱢᱟ, ᱚᱱᱟᱜᱮ ᱟᱥᱟ ᱦᱩᱭᱩᱜ ᱠᱟᱱᱟ ᱪᱮᱫ ᱞᱮᱠᱟ ᱧᱩᱛᱩᱢ ᱫᱚᱦᱚᱭ ᱦᱩᱭᱩᱜᱼᱟ᱾ ᱟᱨ ᱞᱟᱭᱤᱵᱷ ᱟᱹᱰᱤ ᱫᱤᱱ ᱨᱮ ᱦᱮᱡ ᱦᱩᱭ ᱞᱮᱱᱟ, ᱠᱚᱢ ᱥᱮ ᱠᱚᱢ 3 ᱢᱟᱹᱦᱱᱟᱹ, 3 ᱢᱟᱹᱦᱱᱟᱹ ᱞᱟᱦᱟ ᱨᱮ ᱦᱮᱡ ᱦᱩᱭ ᱞᱮᱱᱟ᱾ ᱥᱟᱹᱨᱤ 3 ᱢᱟᱹᱦᱱᱟᱹ, 3 ᱥᱚᱯᱛᱟ, 3 ᱥᱚᱯᱛᱟ ᱞᱟᱦᱟ ᱨᱮ ᱦᱮᱡ ᱦᱩᱭ ᱞᱮᱱᱟ᱾ ᱛᱮᱦᱮᱧ ᱱᱚᱣᱟ ᱞᱟᱭᱤᱵᱷ ᱨᱮ ᱦᱮᱡ ᱦᱩᱭ ᱠᱟᱱᱟ᱾ ᱟᱨ ᱱᱮᱴᱣᱟᱨᱠ ᱵᱚᱦᱩᱛ ᱯᱨᱚᱵᱞᱮᱢᱮᱜᱼᱟ ᱱᱚᱛᱮ ᱨᱮ᱾ ᱱᱤᱛᱚᱜ ᱛᱤᱱᱟᱹᱜ ᱢᱮᱱᱟᱜᱼᱟ? ᱟᱹᱰᱤ ᱠᱚᱢ ᱛᱮ ᱪᱟᱞᱟᱜ ᱠᱟᱱᱟ, 50-60 KB ᱛᱮ ᱪᱟᱞᱟᱜ ᱠᱟᱱᱟ᱾ ᱚᱱᱟ ᱠᱷᱚᱱ ᱠᱚᱢ ᱠᱟᱱ ᱠᱷᱟᱱ ᱫᱚ ᱮᱠᱫᱚᱢ ᱡᱤᱨᱳ ᱩᱛᱟᱹᱨᱚᱜ ᱠᱟᱱᱟ, ᱢᱟᱱᱮ ᱨᱤᱠᱚᱢᱮᱱᱰᱮᱰᱚᱜ ᱠᱟᱱᱟ, ᱫᱷᱩᱲᱟᱹ ᱤᱭᱟᱹᱜ ᱠᱟᱱᱟ᱾ ᱦᱮᱸ, ᱱᱚᱜᱼᱚ ᱱᱚᱝᱠᱟ ᱱᱚᱛᱮ ᱦᱩᱭ ᱠᱟᱱᱟ ᱛᱮᱦᱮᱧ ᱢᱟ᱾ ᱮᱠᱫᱚᱢ ᱥᱩᱴ ᱟᱞᱟᱝ᱾ ᱦᱳᱭ, ᱥᱩᱴ ᱫᱚᱨᱠᱟᱨ ᱜᱮ ᱱᱤᱦᱟᱹᱛᱤ, ᱪᱮᱫᱟᱜ ᱥᱮ ᱟᱵᱚ ᱫᱚ ᱪᱷᱳᱴᱮ ᱢᱳᱴᱮ ᱤᱭᱩᱴᱩᱵᱟᱨ ᱠᱟᱱᱟ ᱵᱚᱱ ᱥᱮ, ᱟᱨ ᱟᱵᱚ, ᱢᱟᱱᱮ, ᱟᱵᱚ ᱫᱚ ᱟᱵᱚ ᱛᱮᱜᱮ ᱱᱤᱡᱮᱨᱮᱱ ᱥᱟᱵᱥᱠᱨᱟᱭᱵᱟᱨ ᱠᱚ ᱵᱩᱡᱷᱟᱹᱣ ᱦᱚᱪᱚ ᱠᱚ ᱦᱩᱭᱩᱜᱼᱟ, ᱦᱮᱸ ᱥᱮ? ᱵᱚᱞᱮ ᱤᱧᱨᱮᱱ ᱥᱟᱵᱥᱠᱨᱟᱭᱵᱟᱨ ᱟᱢ ᱵᱟᱠᱚ ᱪᱤᱱᱦᱟᱹᱣ ᱢᱮᱭᱟ, ᱟᱢᱨᱮᱱ ᱥᱟᱵᱥᱠᱨᱟᱭᱵᱟᱨ ᱤᱧ ᱵᱟᱠᱚ ᱪᱤᱱᱦᱟᱹᱣᱤᱧᱟ᱾ ᱛᱚ ᱪᱤᱠᱟᱹᱜᱼᱟ ᱡᱩᱫᱤ ᱵᱟᱲᱟᱭ ᱞᱮᱠᱷᱟᱱ ᱠᱚ ᱵᱟᱝᱟ, ᱤᱧᱨᱮᱱ ᱥᱟᱵᱥᱠᱨᱟᱭᱵᱟᱨ ᱟᱢ ᱴᱷᱮᱱ ᱠᱚ ᱪᱟᱞᱟᱜᱼᱟ ᱟᱨ ᱟᱢᱨᱮᱱ ᱥᱟᱵᱥᱠᱨᱟᱭᱵᱟᱨ ᱤᱧ ᱴᱷᱮᱱ ᱠᱚ ᱦᱤᱡᱩᱜᱼᱟ᱾ ᱚᱱᱟ ᱠᱚᱫᱚ ᱱᱤᱡᱮ ᱪᱮᱛᱟᱱ ᱤᱭᱩᱴᱩᱵᱽ, ᱪᱷᱳᱴᱮ ᱢᱳᱴᱮ ᱤᱭᱩᱴᱩᱵᱟᱨ ᱠᱚᱦᱚᱸ ᱦᱮᱞᱯ ᱫᱚᱨᱠᱟᱨ ᱜᱮ᱾ ᱟᱨ ᱪᱮᱫ ᱤᱧ ᱞᱟᱹᱭᱟ, ᱱᱤᱭᱟᱹ ᱵᱟᱨᱥᱤᱧ ᱟᱹᱰᱤ ᱡᱳᱨ ᱜᱚᱨᱚᱢ ᱵᱩᱡᱷᱟᱹᱜ ᱠᱟᱱᱟ, ᱟᱹᱰᱤ ᱮᱠᱫᱚᱢ ᱫᱟᱨᱮ ᱫᱷᱤᱨᱤ, ᱫᱷᱤᱨᱤ ᱫᱚ ᱵᱟᱝᱟ, ᱫᱟᱨᱮ, ᱚᱱᱟ ᱫᱟᱨᱮ ᱠᱚᱦᱚᱸ ᱡᱚᱛᱚ ᱛᱷᱤᱨ ᱛᱷᱟᱨ ᱪᱟᱵᱟ ᱠᱟᱱᱟ, ᱵᱟᱭ ᱦᱚᱭᱮᱜᱼᱟ, ᱦᱤᱸᱥᱤᱫ ᱦᱤᱸᱥᱤᱫ ᱵᱟᱭ ᱦᱚᱭᱮᱜᱼᱟ, ᱦᱮᱸ ᱥᱮ᱾ ᱟᱨ ᱟᱹᱰᱤ ᱜᱩᱢᱴᱟᱹᱣ ᱵᱩᱡᱷᱟᱹᱜ ᱠᱟᱱᱟ᱾ ᱟᱨ ᱱᱤᱛᱚᱜ ᱱᱚᱜᱼᱚᱭ ᱦᱟᱸᱜ ᱞᱟᱭᱤᱵᱷ ᱪᱟᱹᱞᱩ ᱟᱠᱟᱱᱟ, ᱠᱚᱢ ᱥᱮ ᱠᱚᱢ 5:30 ᱵᱟᱡᱮ ᱦᱟᱹᱵᱤᱡ ᱞᱟᱭᱤᱵᱷ ᱦᱩᱭᱩᱜᱼᱟ᱾ ᱟᱫᱷᱟ ᱜᱷᱚᱱᱴᱟ ᱞᱟᱭᱤᱵᱷ ᱦᱩᱭᱩᱜᱼᱟ, 30 ᱢᱤᱱᱤᱴ᱾ ᱛᱚ 15 ᱢᱤᱱᱤᱴ ᱢᱟ ᱦᱩᱭ ᱠᱟᱱᱟ, ᱟᱨ 15 ᱢᱤᱱᱤᱴ ᱞᱟᱭᱤᱵᱷ ᱦᱩᱭᱩᱜᱼᱟ᱾ ᱦᱳᱭ, ᱦᱳᱭ, ᱜᱚᱲᱚ ᱥᱚᱯᱚᱦᱚᱫ ᱱᱤᱦᱟᱹᱛᱤ ᱫᱚᱨᱠᱟᱨ ᱜᱮ, ᱟᱨ ᱜᱚᱲᱚ ᱥᱚᱯᱚᱦᱚᱫ ᱤᱫᱤ ᱠᱟᱛᱮᱱ ᱜᱮ ᱟᱵᱚ ᱵᱚᱱ ᱞᱟᱦᱟᱜ ᱟᱵᱚᱱ, ᱟᱨ ᱵᱟᱝᱠᱷᱟᱱ ᱫᱚ ᱢᱩᱥᱠᱤᱞ ᱜᱮᱭᱟ᱾ ᱛᱚ ᱟᱢᱟᱜ ᱪᱮᱱᱮᱞ ᱨᱮᱦᱚᱸ ᱛᱚ ᱱᱤᱛᱚᱜ ᱢᱟ ᱵᱷᱤᱭᱩᱡᱽ ᱢᱟ, ᱢᱟᱱᱮ, ᱞᱟᱹᱭ ᱞᱮᱠᱷᱟᱱ ᱫᱚ ᱟᱹᱰᱤ ᱵᱮᱥ ᱵᱷᱤᱭᱩᱡᱽ ᱦᱤᱡᱩᱜ ᱠᱟᱱᱟ, ᱵᱷᱤᱭᱩᱡᱽ ᱦᱤᱡᱩᱜ ᱠᱟᱱ ᱜᱮᱭᱟ ᱯᱨᱚᱛᱮᱠ ᱵᱷᱤᱰᱤᱭᱳ ᱨᱮ᱾ ᱚᱱᱠᱟᱱ ᱠᱟᱛᱷᱟ ᱵᱟᱝ ᱠᱟᱱᱟ ᱡᱮ ᱱᱟᱣᱟ ᱱᱟᱣᱟ ᱤᱭᱩᱴᱩᱵᱟᱨ ᱦᱤᱥᱟᱹᱵ ᱛᱮᱫᱚ, ᱢᱟᱱᱮ, ᱵᱷᱤᱭᱩᱡᱽ ᱦᱤᱡᱩᱜ ᱠᱟᱱ ᱜᱮᱭᱟ ᱟᱨ ᱠᱚ ᱧᱮᱞ ᱤᱫᱤ ᱜᱮᱭᱟ, ᱦᱮᱸ ᱥᱮ᱾ ᱵᱟᱥ ᱱᱤᱛᱚᱜ ᱫᱚ ᱥᱟᱵᱥᱠᱨᱟᱭᱵᱟᱨ ᱜᱮᱱ ᱠᱚ ᱦᱩᱭᱩᱜᱼᱟ, ᱢᱟᱱᱮ ᱥᱟᱵᱥᱠᱨᱟᱭᱵᱟᱨ ᱡᱟᱦᱟᱸ ᱞᱮᱠᱟᱛᱮ ᱠᱚᱢᱯᱞᱤᱴ ᱠᱚ ᱦᱩᱭᱩᱜᱼᱟ᱾ ᱯᱟᱨ ᱵᱷᱤᱰᱤᱭᱳ ᱨᱮ ᱡᱩᱫᱤ ᱦᱚᱸ 400, 500, 300 ᱣᱟᱪ ᱪᱟᱞᱟᱜᱼᱟ, ᱵᱷᱤᱭᱩᱡᱽ ᱪᱟᱞᱟᱜᱼᱟ, ᱢᱚᱴᱟᱢᱩᱴᱤ ᱰᱮᱞᱤ ᱡᱩᱫᱤ ᱪᱟᱞᱟᱜᱼᱟ, ᱢᱚᱴᱟᱢᱩᱴᱤ ᱦᱩᱭᱩᱜ ᱜᱮᱭᱟ᱾ ᱟᱨ ᱤᱭᱩᱴᱩᱵᱽ ᱤᱫᱤ ᱠᱟᱛᱮᱱ ᱫᱚ ᱡᱟᱹᱥᱛᱤ ᱫᱤᱱ ᱠᱷᱚᱱ ᱫᱚ ᱤᱧ ᱫᱚ ᱱᱚᱣᱟ ᱫᱚ ᱦᱟᱸᱜ ᱠᱩᱠᱢᱩ ᱵᱟᱹᱧ ᱧᱮᱞ ᱞᱮᱫ ᱛᱟᱦᱮᱸ, ᱵᱟᱥ ᱢᱟᱲᱟᱝ ᱫᱚ ᱮᱱᱴᱟᱨᱴᱮᱱᱢᱮᱱᱴ ᱵᱟᱠᱷᱨᱟ ᱜᱤᱧ ᱵᱮᱱᱟᱣ ᱞᱮᱫᱼᱟ, ᱚᱱᱟ ᱠᱷᱟᱹᱛᱤᱨ ᱧᱩᱛᱩᱢ ᱦᱚᱸ ᱢᱮᱱᱟᱜ ᱜᱮᱭᱟ ᱥᱚᱨᱮᱱ ᱮᱠᱥᱚᱱ ᱮᱱᱴᱟᱨᱴᱮᱱᱢᱮᱱᱴ᱾ ᱡᱮ ᱤᱭᱩᱴᱩᱵᱽ ᱠᱷᱚᱱ ᱯᱩᱭᱥᱟᱹᱧ ᱠᱟᱢᱟᱣ ᱫᱟᱲᱮᱭᱟᱜᱼᱟ, ᱚᱱᱟ ᱠᱩᱠᱢᱩ ᱵᱟᱝ ᱛᱟᱦᱮᱸ ᱠᱟᱱᱟ ᱱᱚᱣᱟ ᱪᱮᱱᱮᱞ ᱨᱮ᱾ ᱱᱚᱣᱟ ᱪᱮᱱᱮᱞ ᱨᱮᱫᱚ ᱵᱟᱝ ᱛᱟᱦᱮᱸ ᱠᱟᱱᱟ, ᱢᱤᱫᱴᱟᱝ ᱥᱚᱝ ᱪᱮᱱᱮᱞ ᱞᱮ ᱵᱮᱱᱟᱣ ᱞᱮᱫᱼᱟ ᱞᱮ, ᱚᱱᱟ ᱪᱮᱱᱮᱞ ᱨᱮ ᱛᱟᱦᱮᱸ ᱠᱟᱱᱟ᱾ ᱵᱟᱥ ᱚᱱᱟᱨᱮ, ᱚᱱᱟ ᱪᱮᱱᱮᱞ ᱦᱚᱸ ᱱᱤᱛᱚᱜ ᱴᱟᱠᱟ ᱯᱩᱭᱥᱟᱹ ᱵᱟᱝ ᱤᱫᱤ ᱠᱟᱛᱮ ᱚᱱᱟ ᱪᱮᱱᱮᱞ ᱦᱚᱸ ᱱᱚᱝᱠᱟ ᱜᱮ ᱢᱮᱱᱟᱜᱼᱟ, 6-7 ᱢᱟᱹᱦᱱᱟᱹ ᱦᱩᱭᱩᱜ ᱠᱟᱱᱟ᱾ ᱛᱚ ᱡᱟᱦᱟᱸ ᱤᱧᱟᱹᱜ ᱚᱱᱟ ᱯᱟᱨᱥᱚᱱᱟᱞ ᱪᱮᱱᱮᱞ ᱛᱟᱦᱮᱸ ᱠᱟᱱᱟ, ᱱᱚᱣᱟ ᱫᱚ ᱞᱟᱜᱽᱵᱷᱟᱜᱽ 2020 ᱨᱤᱧ ᱵᱮᱱᱟᱣ ᱞᱮᱫᱼᱟ, ᱠᱨᱤᱭᱮᱴ ᱞᱮᱫᱼᱟ᱾ 2020 ᱨᱤᱧ ᱠᱨᱤᱭᱮᱴ ᱞᱮᱫᱼᱟ᱾ ᱤᱥᱠᱮ ᱵᱟᱫᱽ ᱮᱢᱱᱤ ᱜᱮ ᱥᱚᱨᱴ ᱢᱚᱴ ᱠᱚ ᱰᱟᱞᱟᱣ ᱦᱩᱭᱩᱜ ᱛᱟᱦᱮᱱ, ᱥᱚᱨᱴ ᱵᱷᱤᱰᱤᱭᱳ ᱠᱚ ᱮᱢ ᱦᱩᱭᱩᱜ ᱛᱟᱦᱮᱱ᱾ ᱚᱱᱠᱟ ᱚᱱᱠᱟᱛᱮ ᱡᱚᱠᱷᱚᱱ 2021, 22, 23 ᱥᱟᱞ ᱥᱮᱴᱮᱨ ᱮᱱᱟ, 2022 ᱥᱟᱞ ᱨᱮᱜᱮ ᱢᱩᱪᱟᱹᱫ ᱢᱩᱪᱟᱹᱫ, ᱚᱠᱴᱳᱵᱚᱨ ᱱᱚᱵᱷᱮᱢᱵᱚᱨ ᱥᱮᱱ ᱤᱧ ᱩᱭᱦᱟᱹᱨ ᱵᱟᱲᱟ ᱠᱮᱜᱼᱟᱹᱧ, ᱪᱮᱫ ᱪᱚᱧ ᱧᱮᱞ ᱠᱮᱜᱼᱟ, ᱱᱚᱣᱟ ᱤᱧᱟᱹᱜ ᱱᱚᱣᱟ ᱪᱮᱱᱮᱞ ᱨᱮᱱᱟᱜ ᱵᱷᱤᱰᱤᱭᱳ ᱜᱤᱧ ᱧᱮᱞ ᱠᱮᱜᱼᱟ, ᱡᱮ ᱢᱟᱨᱮ ᱢᱟᱲᱟᱝ ᱤᱧ ᱵᱷᱤᱰᱤᱭᱳᱧ ᱵᱮᱱᱟᱣ ᱵᱟᱲᱟ ᱛᱟᱦᱮᱱ ᱥᱮ ᱮᱱᱴᱟᱨᱴᱮᱱᱢᱮᱱᱴ ᱵᱟᱠᱷᱨᱟ᱾ ᱟᱫᱚᱧ ᱞᱟᱹᱭᱟ, ᱱᱚᱣᱟ ᱠᱚ ᱵᱷᱤᱰᱤᱭᱳ ᱱᱚᱝᱠᱟᱧ ᱵᱮᱱᱟᱣᱮᱫ ᱛᱟᱦᱮᱱ, ᱡᱮ ᱱᱚᱣᱟ ᱪᱮᱱᱮᱞ ᱨᱮ ᱫᱚᱦᱲᱟᱧ ᱠᱟᱹᱢᱤ ᱞᱮᱠᱷᱟᱱ ᱤᱧ ᱪᱮᱫ ᱱᱚᱣᱟ ᱪᱮᱱᱮᱞ ᱤᱧ ᱨᱟᱠᱟᱵ ᱫᱟᱲᱮᱭᱟᱜᱼᱟ? ᱡᱚᱠᱷᱚᱱ ᱰᱤᱥᱮᱢᱵᱚᱨ ᱠᱷᱚᱱ ᱠᱟᱹᱢᱤ ᱪᱟᱹᱞᱩ ᱤᱫᱤᱭᱮᱱᱟ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, 6 ᱢᱟᱹᱦᱱᱟᱹ ᱦᱩᱭᱩᱜ ᱠᱟᱱᱟ᱾ 6 ᱢᱟᱹᱦᱱᱟᱹ ᱠᱷᱟᱱ ᱜᱮ ᱱᱚᱣᱟ ᱪᱮᱱᱮᱞ ᱢᱟᱱᱮ ᱟᱨᱦᱚᱸ ᱫᱷᱩᱲᱟᱹ ᱵᱮᱨᱮᱫ ᱨᱩᱣᱟᱹᱲ ᱠᱟᱱᱟ ᱱᱟᱥᱮ ᱱᱟᱥᱮ᱾ ᱟᱫᱚ ᱱᱚᱣᱟ ᱫᱚ ᱢᱟᱨᱮ ᱪᱮᱱᱮᱞ ᱦᱤᱥᱟᱹᱵ ᱛᱮ ᱯᱟᱞᱮ ᱤᱧ ᱵᱟᱭ ᱪᱟᱞᱟᱜ ᱠᱟᱱᱟ, ᱮᱵᱷᱨᱮᱡᱽ ᱵᱟᱭ ᱤᱭᱟᱹᱜ ᱠᱟᱱᱟ᱾ ᱛᱚ ᱴᱷᱤᱠ ᱜᱮᱭᱟ᱾ ᱦᱟᱯᱮ, ᱦᱟᱯᱮ, ᱦᱟᱯᱮ᱾ ᱪᱤᱠᱟᱹᱜ ᱠᱟᱱ ᱛᱤᱧᱟᱹ? ᱵᱟᱹᱧ ᱧᱮᱞ ᱫᱟᱲᱮᱭᱟᱜ ᱠᱟᱱᱟ ᱱᱚᱣᱟ᱾ ᱚᱱᱟ ᱞᱟᱹᱜᱤᱫ ᱛᱮ ᱟᱨ ᱢᱤᱫᱴᱟᱝ ᱢᱳᱵᱟᱭᱤᱞ ᱫᱚᱨᱠᱟᱨᱚᱜᱼᱟ ᱥᱮ? ᱱᱚᱣᱟ ᱪᱮᱫ ᱚᱯᱥᱚᱱ ᱮ ᱮᱢ ᱠᱟᱜᱼᱟ? ᱚᱱᱟ ᱢᱟ ᱠᱟᱛᱷᱟ ᱠᱟᱱ ᱜᱮᱭᱟ᱾ ᱟᱨ ᱢᱤᱫᱴᱟᱝ ᱢᱳᱵᱟᱭᱤᱞ ᱛᱮ ᱤᱭᱟᱹ ᱵᱟᱭ ᱪᱟᱞᱟᱜᱼᱟ, ᱠᱚᱢᱮᱱᱴ ᱵᱟᱝ ᱪᱮᱠᱚᱜᱼᱟ᱾ ᱚᱱᱟ ᱞᱟᱹᱜᱤᱫ ᱛᱮ ᱢᱤᱫᱴᱟᱝ ᱢᱳᱵᱟᱭᱤᱞ, ᱢᱤᱫᱴᱟᱝ ᱜᱮ ᱛᱤᱧᱟᱹ ᱢᱳᱵᱟᱭᱤᱞ ᱱᱤᱛᱚᱜ᱾ ᱢᱟᱱᱮ ᱵᱚᱦᱩᱛ ᱢᱩᱥᱠᱤᱞᱟ, ᱱᱮᱴᱣᱟᱨᱠ ᱵᱟᱭ ᱧᱟᱢᱟ, ᱦᱮᱸ ᱥᱮ᱾ ᱚᱲᱟᱜ ᱠᱷᱚᱱ ᱵᱷᱤᱰᱤᱭᱳ ᱵᱟᱵᱚ ᱟᱯᱞᱳᱰ ᱫᱟᱲᱮᱭᱟᱜᱼᱟ, ᱟᱨ ᱚᱲᱟᱜ ᱠᱷᱚᱱ ᱞᱟᱭᱤᱵᱷ ᱵᱟᱵᱚ ᱠᱚᱨᱟᱣ ᱫᱟᱲᱮᱭᱟᱜᱼᱟ᱾ ᱟᱹᱰᱤ ᱢᱩᱥᱠᱤᱞᱟ ᱱᱚᱣᱟ ᱤᱫᱤ ᱠᱟᱛᱮᱫ᱾ ᱟᱨ ᱱᱚᱛᱮ ᱡᱮᱢᱚᱱ ᱱᱤᱛᱚᱜ ᱦᱚᱸ ᱱᱚᱛᱮ ᱦᱮᱡ ᱦᱩᱭ ᱠᱟᱱᱟ, ᱱᱚᱛᱮ ᱨᱮ ᱢᱚᱴᱟᱢᱩᱴᱤ ᱴᱟᱣᱟᱨᱮ ᱧᱟᱢ ᱟᱠᱟᱫᱼᱟ, ᱱᱚᱛᱮ ᱨᱮ ᱧᱟᱢ ᱟᱠᱟᱫ ᱜᱮᱭᱟ ᱴᱟᱣᱟᱨ ᱤᱱᱠᱟᱹ᱾ ᱟᱨ ᱟᱯᱞᱳᱰ ᱞᱟᱹᱜᱤᱫ ᱫᱚ ᱤᱧ ᱠᱚᱢ ᱥᱮ ᱠᱚᱢ 2 ᱠᱷᱚᱱ 3 ᱠᱤᱞᱳᱢᱤᱴᱟᱨ ᱵᱟᱦᱨᱮ ᱩᱰᱩᱠ ᱦᱩᱭ ᱤᱧᱟᱹ, ᱛᱚᱵᱮ ᱚᱱᱟ ᱵᱷᱤᱰᱤᱭᱳᱧ ᱟᱯᱞᱳᱰ ᱫᱟ᱾ ᱟᱨ ᱢᱤᱫᱴᱟᱝ ᱵᱷᱤᱰᱤᱭᱳ ᱟᱯᱞᱳᱰ ᱨᱮ ᱱᱤᱦᱟᱹᱛ 1 ᱜᱷᱚᱱᱴᱟ 2 ᱜᱷᱚᱱᱴᱟ ᱞᱟᱜᱟᱜ ᱜᱮᱭᱟ᱾ ᱚᱱᱟ ᱤᱭᱟᱹ ᱠᱚ, ᱴᱮᱜᱽ ᱠᱚ, ᱢᱮᱜᱽ ᱠᱚ ᱚᱞ ᱢᱮ, ᱪᱤᱠᱟᱹᱭ ᱢᱮ᱾ ᱟᱨ ᱡᱮᱢᱚᱱ ᱠᱤ ᱡᱟᱹᱥᱛᱤ ᱪᱮᱫ ᱞᱮᱠᱟᱱ ᱵᱷᱤᱰᱤᱭᱳ ᱚᱱᱩᱥᱟᱨ ᱛᱮ, ᱚᱱᱟ ᱚᱱᱩᱥᱟᱨ ᱛᱮ ᱛᱟᱦᱮᱱᱟ ᱴᱟᱭᱤᱢ ᱠᱚ᱾ ᱡᱮᱢᱚᱱ ᱠᱤ 15 ᱢᱤᱱᱤᱴ ᱵᱟᱝ 10 ᱢᱤᱱᱤᱴ ᱨᱮᱱᱟᱜ ᱵᱷᱤᱰᱤᱭᱳ ᱠᱷᱟᱱ ᱫᱚ ᱚᱱᱟ ᱚᱱᱩᱥᱟᱨ ᱛᱮ MB ᱠᱚ ᱛᱟᱦᱮᱱ ᱜᱮᱭᱟ᱾ 600, 700, 800 MB ᱢᱟ ᱱᱤᱦᱟᱹᱛᱤ ᱤᱭᱟᱹᱜ ᱜᱮᱭᱟ ᱥᱮ᱾ ᱠᱚᱢ ᱠᱳᱣᱟᱞᱤᱴᱤ ᱢᱳᱵᱟᱭᱤᱞ ᱠᱟᱱᱟ, ᱠᱟᱹᱴᱤᱡ HD ᱛᱮ ᱠᱚᱨᱟᱣ ᱦᱩᱭᱩᱜᱼᱟ, ᱵᱟᱝᱠᱷᱟᱱ ᱫᱚ ᱩᱱᱟᱹᱜ ᱠᱳᱣᱟᱞᱤᱴᱤ ᱵᱟᱭ ᱧᱮᱞᱚᱜᱼᱟ᱾ ᱟᱨ ᱵᱷᱤᱰᱤᱭᱳ ᱠᱚᱫᱚ ᱱᱤᱦᱟᱹᱛᱤ ᱱᱚᱣᱟ ᱤᱭᱟᱹ ᱠᱚ ᱤᱫᱤ ᱠᱟᱛᱮᱱ ᱜᱮ ᱵᱮᱱᱟᱣ ᱞᱮᱠᱷᱟᱱ ᱫᱚ ᱢᱚᱴᱟᱢᱩᱴᱤ ᱪᱟᱞᱟᱣ ᱨᱮᱱᱟᱜ, ᱡᱟᱦᱟᱸ ᱛᱤᱱᱟᱹᱜ ᱱᱚᱣᱟ ᱵᱷᱟᱭᱨᱟᱞ ᱟᱨ ᱵᱟᱝ ᱱᱚᱣᱟ ᱢᱤᱫᱴᱟᱝ ᱠᱚᱱᱴᱮᱱᱴ ᱤᱫᱤ ᱠᱟᱛᱮᱱ ᱵᱮᱱᱟᱣ ᱨᱮᱱᱟᱝ ᱜᱮ ᱵᱷᱤᱰᱤᱭᱳ ᱠᱚ ᱪᱟᱞᱟᱜᱼᱟ᱾ ᱡᱮᱢᱚᱱ ᱠᱤ ᱵᱟᱯᱞᱟ ᱚᱲᱟᱜ ᱠᱚᱨᱮᱱᱟᱜ ᱵᱷᱤᱰᱤᱭᱳ ᱠᱚᱫᱚ ᱠᱟᱹᱴᱤᱡ ᱪᱟᱞᱟᱣ ᱧᱚᱜᱚᱜᱼᱟ, ᱯᱟᱛᱟ ᱠᱚᱨᱮᱱᱟᱜ ᱵᱷᱤᱰᱤᱭᱳ ᱪᱟᱞᱟᱜᱼᱟ, ᱡᱟᱦᱟᱸ ᱨᱮ ᱯᱨᱳᱜᱨᱟᱢ ᱦᱩᱭᱱᱟ ᱚᱸᱰᱮᱱᱟᱜ ᱵᱷᱤᱰᱤᱭᱳ ᱪᱟᱞᱟᱜᱼᱟ᱾ ᱟᱨ ᱮᱢᱱᱤ ᱞᱟᱭᱤᱯᱷ, ᱯᱟᱨᱥᱚᱱᱟᱞ ᱞᱟᱭᱤᱯᱷ ᱫᱚ ᱢᱟᱱᱮ ᱱᱤᱡᱮ ᱵᱟᱵᱚ ᱯᱚᱯᱩᱞᱟᱨ ᱠᱚᱜ ᱦᱟᱹᱵᱤᱡ ᱫᱚ ᱦᱟᱸᱜ ᱱᱤᱡᱮᱨᱟᱜ ᱯᱟᱨᱥᱚᱱᱟᱞ ᱵᱷᱤᱰᱤᱭᱳ ᱫᱚ ᱦᱚᱲ ᱵᱟᱝ ᱧᱮᱞ ᱥᱟᱱᱟ ᱠᱚᱣᱟ᱾ ᱟᱨ ᱱᱚᱣᱟ ᱠᱚ ᱵᱷᱤᱰᱤᱭᱳ ᱫᱚ ᱯᱟᱛᱟ ᱠᱚ ᱡᱟᱦᱟᱱᱟᱜ ᱠᱚᱫᱚ ᱵᱷᱟᱭᱨᱟᱞ, ᱵᱚᱦᱩᱛ ᱵᱷᱟᱭᱨᱟᱞᱚᱜ ᱜᱮᱭᱟ᱾ ᱟᱨ ᱟᱵᱚ ᱱᱚᱣᱟ ᱥᱟᱱᱛᱟᱲ ᱨᱮ ᱮᱱᱤᱡ ᱥᱟᱯᱳᱨᱴᱟᱨ ᱵᱟᱹᱪᱩᱜ ᱠᱚᱣᱟ, ᱱᱩᱠᱩ ᱢᱟᱨᱟᱝ ᱢᱟᱨᱟᱝ ᱤᱭᱩᱴᱩᱵᱟᱨ ᱠᱚᱧ ᱞᱟᱹᱭᱮᱜᱼᱟ᱾ ᱡᱮᱢᱚᱱ ᱠᱤ ᱢᱟᱨᱟᱝ ᱢᱟᱨᱟᱝ ᱤᱭᱩᱴᱩᱵᱟᱨ ᱚᱱᱠᱟ ᱱᱤᱛᱚᱜ ᱟᱵᱚᱨᱮᱱ ᱢᱟᱱᱮ ᱟᱹᱭᱩᱨ ᱠᱚ ᱞᱟᱹᱜᱤᱫ ᱵᱟᱹᱪᱩᱜ ᱠᱚᱣᱟ, ᱟᱵᱚ ᱠᱚ ᱡᱮᱢᱚᱱ ᱠᱚ ᱟᱹᱭᱩᱨ ᱵᱚᱱᱟ ᱚᱱᱠᱟᱱ ᱤᱭᱩᱴᱩᱵᱟᱨ ᱵᱟᱹᱪᱩᱜ ᱠᱚᱣᱟ᱾ ᱡᱮᱢᱚᱱ ᱚᱱᱠᱟᱱ ᱤᱭᱩᱴᱩᱵᱟᱨ ᱠᱚ ᱛᱟᱦᱮᱸ ᱠᱚᱜ ᱛᱟᱵᱚᱱᱟ ᱢᱤᱫ ᱵᱟᱨ, ᱩᱱᱠᱩ ᱫᱚ ᱴᱤᱯᱥ ᱠᱚ ᱮᱢ ᱵᱟᱲᱟᱜ ᱢᱟ ᱤᱭᱩᱴᱩᱵᱽ ᱠᱚ ᱵᱟᱨᱮᱛᱮ, ᱱᱚᱝᱠᱟ ᱦᱩᱭᱩᱜᱼᱟ, ᱱᱚᱝᱠᱟ ᱦᱩᱭᱩᱜᱼᱟ᱾ ᱟᱨ ᱟᱵᱚ ᱫᱚ ᱵᱟᱥ ᱱᱤᱡᱮᱛᱮ ᱦᱤᱱᱫᱤ ᱵᱟᱞᱟ ᱠᱚᱣᱟᱜ ᱵᱚᱱ ᱧᱮᱞᱮᱫᱼᱟ ᱵᱚᱱ ᱴᱤᱯᱥ ᱠᱚ, ᱱᱚᱝᱠᱟ ᱦᱩᱭᱩᱜᱼᱟ, ᱱᱚᱝᱠᱟ ᱦᱩᱭᱩᱜᱼᱟ, ᱵᱟᱥ ᱤᱱᱟᱹᱜᱮ᱾ ᱱᱤᱡᱮ ᱟᱵᱚ ᱥᱟᱱᱛᱟᱲ ᱠᱚᱣᱟᱜ ᱢᱟᱨᱟᱝ ᱢᱟᱨᱟᱝ ᱤᱭᱩᱴᱩᱵᱟᱨ ᱠᱚ ᱡᱩᱫᱤ ᱚᱱᱠᱟ ᱠᱚ ᱵᱮᱱᱟᱣ ᱠᱚᱜ ᱛᱟᱵᱚᱱᱟ ᱥᱮ, ᱟᱵᱚᱣᱟᱜ ᱦᱚᱸ ᱢᱟᱱᱮ ᱟᱨᱟᱢ ᱥᱮ ᱟᱵᱚᱨᱮᱱ ᱡᱟᱦᱟᱸ ᱛᱤᱱᱟᱹᱜ ᱱᱩᱠᱩ ᱵᱮᱨᱳᱡᱽᱜᱟᱨ ᱦᱚᱲ ᱠᱚ ᱢᱮᱱᱟᱜ ᱠᱚᱣᱟ, ᱡᱟᱦᱟᱸ ᱠᱚ ᱢᱟᱱᱮ ᱩᱱᱠᱩ ᱠᱚᱦᱚᱸ ᱱᱚᱣᱟ ᱨᱮ ᱠᱟᱹᱢᱤ ᱨᱮ ᱢᱤᱫᱴᱟᱝ ᱤᱭᱟᱹ ᱛᱟᱦᱮᱱ ᱛᱟᱠᱚᱣᱟ, ᱥᱚᱠ ᱛᱟᱦᱮᱱ ᱛᱟᱠᱚᱣᱟ ᱡᱮ ᱵᱟᱝ ᱥᱟᱹᱨᱤᱜᱮ᱾ ᱟᱞᱮ ᱱᱚᱣᱟ ᱠᱚᱨᱮᱱ ᱢᱟ ᱵᱟᱠᱚ ᱯᱟᱹᱛᱭᱟᱹᱜᱼᱟ ᱡᱮ ᱤᱭᱩᱴᱩᱵᱽ ᱠᱷᱚᱱ ᱯᱩᱭᱥᱟᱹ ᱠᱟᱢᱟᱜᱼᱟ ᱢᱮᱱᱛᱮ᱾ ᱞᱟᱹᱭᱟᱠᱚ, ᱚᱠᱚᱭ ᱡᱮ ᱮᱢᱟᱢᱟ, ᱚᱠᱚᱭ ᱯᱩᱭᱥᱟᱹᱭ ᱮᱢᱟᱢᱟ, ᱞᱟᱹᱭᱟᱠᱚ᱾ ᱚᱠᱚᱭ ᱥᱚᱨᱠᱟᱨ ᱯᱩᱭᱥᱟᱹ ᱮᱢᱟᱢᱟ? ᱥᱚᱨᱠᱟᱨ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱤᱭᱩᱴᱩᱵᱽ ᱫᱚ ᱪᱷᱳᱴᱮ ᱢᱳᱴᱮ ᱠᱳᱢᱯᱟᱱᱤ ᱫᱚ ᱵᱟᱝ ᱠᱟᱱᱟ᱾ ᱢᱮᱛᱟ ᱠᱚᱣᱟᱹᱧ, ᱤᱧ ᱵᱩᱡᱷᱟᱹᱣ ᱠᱚᱣᱟᱹᱧ, ᱛᱚ ᱵᱟᱠᱚ ᱵᱩᱡᱷᱟᱹᱣᱟ᱾ ᱞᱟᱹᱭᱟᱠᱚ ᱱᱚᱣᱟ ᱫᱚ ᱠᱷᱟᱹᱞᱤ ᱮᱢᱱᱤ ᱮᱱᱴᱟᱨᱴᱮᱱᱢᱮᱱᱴ ᱵᱟᱠᱷᱨᱟ ᱜᱮ, ᱮᱱᱴᱟᱨᱴᱮᱱᱢᱮᱱᱴ ᱵᱟᱠᱷᱨᱟ ᱜᱮ ᱱᱚᱣᱟ ᱫᱚ, ᱡᱮ ᱱᱚᱣᱟ ᱤᱫᱤ ᱠᱟᱛᱮᱱ ᱯᱩᱭᱥᱟᱹ ᱴᱟᱠᱟ ᱵᱟᱝ ᱧᱟᱢᱚᱜᱼᱟ, ᱚᱱᱠᱟ ᱠᱚ ᱞᱟᱹᱭᱟ᱾ ᱟᱫᱚ ᱪᱮᱫ ᱮᱢ ᱵᱩᱡᱷᱟᱹᱣ ᱠᱚᱣᱟ ᱟᱹᱛᱩ ᱫᱤᱥᱚᱢ ᱦᱚᱲ ᱫᱚ? ᱡᱟᱦᱟᱸᱭ ᱵᱩᱡᱷᱟᱹᱣ ᱠᱟᱜᱼᱟ, ᱩᱱᱤ ᱵᱩᱡᱷᱟᱹᱣ ᱠᱟᱜᱼᱟ, ᱡᱟᱦᱟᱸᱭ ᱵᱟᱭ ᱵᱩᱡᱷᱟᱹᱣ ᱠᱟᱜᱼᱟ, ᱩᱱᱤ ᱫᱚ ᱵᱟᱭ ᱵᱩᱡᱷᱟᱹᱣ ᱠᱟᱜᱼᱟ᱾ ᱡᱟᱦᱟᱸᱭᱟᱜ ᱛᱤᱨᱮ ᱢᱳᱵᱟᱭᱤᱞ ᱢᱮᱱᱟᱜᱼᱟ, ᱩᱱᱤ ᱫᱚ ᱢᱚᱴᱟᱢᱩᱴᱤ ᱵᱟᱲᱟᱭ ᱜᱮᱭᱟᱭ ᱡᱮ ᱵᱟᱝᱟ ᱥᱟᱹᱨᱤᱜᱮ ᱤᱭᱩᱴᱩᱵᱽ ᱠᱷᱚᱱ ᱯᱩᱭᱥᱟᱹ ᱠᱟᱢᱟᱜ ᱜᱮᱭᱟ᱾ ᱡᱟᱦᱟᱸᱭᱟᱜ ᱛᱤᱨᱮ ᱢᱳᱵᱟᱭᱤᱞ ᱵᱟᱭ ᱛᱟᱦᱮᱱᱟ, ᱩᱱᱤ ᱫᱚ ᱪᱤᱠᱟᱹᱭ, ᱪᱮᱫ ᱞᱮᱠᱟᱨᱮ ᱴᱷᱤᱠᱟᱹ ᱧᱟᱢᱟ ᱡᱮ ᱢᱳᱵᱟᱭᱤᱞ ᱢᱮ? 5:19 ᱦᱩᱭᱱᱟ ᱵᱟᱝ? 5:19᱾ 22 ᱢᱤᱱᱤᱴ ᱦᱩᱭ ᱠᱟᱱᱟ, ᱟᱨ ᱡᱟᱹᱥᱛᱤ ᱫᱚ ᱵᱟᱝ ᱜᱮ, ᱟᱨ 8 ᱢᱤᱱᱤᱴ ᱛᱟᱦᱮᱸ ᱦᱩᱭᱩᱜᱼᱟ᱾ ᱵᱷᱤᱰᱤᱭᱳ ᱦᱚᱲ ᱠᱚ ᱪᱟᱦᱮ ᱠᱚ ᱧᱮᱞ ᱵᱟᱠᱚ ᱧᱮᱞᱟ, ᱱᱚᱣᱟ ᱫᱚ ᱢᱟᱱᱮ ᱠᱚᱱᱴᱤᱱᱤᱭᱩ ᱵᱮᱱᱟᱣ ᱤᱫᱤ ᱢᱮ, ᱡᱮᱢᱚᱱ ᱵᱮᱱᱟᱣ ᱤᱫᱤ ᱦᱩᱭᱩᱜ ᱜᱮᱭᱟ᱾ ᱡᱮᱢᱚᱱ ᱵᱷᱤᱰᱤᱭᱳ ᱵᱟᱠᱚ ᱧᱮᱞᱮᱫᱼᱟ ᱠᱚ ᱡᱟᱹᱥᱛᱤ, ᱢᱟᱱᱮ 100 ᱠᱚ ᱧᱮᱞᱮᱫᱼᱟ, ᱵᱟᱝ 50 ᱠᱚ ᱧᱮᱞᱮᱫᱼᱟ, 30 ᱠᱚ ᱧᱮᱞᱮᱫᱼᱟ, ᱢᱚᱱᱮᱨᱮ ᱟᱞᱚ ᱦᱤᱡᱩᱜ ᱢᱟ ᱡᱮ ᱵᱷᱤᱰᱤᱭᱳ ᱵᱟᱝ ᱪᱟᱞᱟᱜ ᱠᱟᱱᱟ᱾ ᱛᱚ ᱢᱤᱫ ᱫᱤᱱ ᱵᱟᱝ ᱢᱤᱫ ᱫᱤᱱ ᱦᱤᱞᱳᱜ ᱱᱚᱣᱟ ᱵᱷᱤᱰᱤᱭᱳ ᱧᱮᱞ ᱜᱮᱭᱟ ᱠᱚ, ᱚᱱᱠᱟᱱ ᱠᱚᱱᱴᱮᱱᱴ ᱤᱫᱤ ᱠᱟᱛᱮᱱ ᱵᱷᱤᱰᱤᱭᱳ ᱫᱚ ᱢᱚᱴᱟᱢᱩᱴᱤ ᱠᱚ ᱧᱮᱞ ᱜᱮᱭᱟ ᱠᱚ ᱚᱱᱟ ᱚᱱᱩᱥᱟᱨ ᱛᱮ, ᱟᱵᱚᱣᱟᱜ ᱪᱷᱳᱴᱮ ᱤᱭᱩᱴᱩᱵᱟᱨ ᱦᱤᱥᱟᱹᱵ ᱛᱮᱫᱚ᱾ ᱠᱚᱱᱴᱤᱱᱤᱭᱩ ᱟᱯᱞᱳᱰ ᱤᱫᱤ ᱦᱩᱭᱩᱜᱼᱟ, ᱦᱳᱭ᱾ ᱢᱟᱱᱮ ᱠᱚᱱᱴᱤᱱᱤᱭᱩ ᱚᱱᱠᱟ ᱟᱯᱞᱳᱰ ᱤᱫᱤ ᱦᱩᱭᱩᱜ ᱜᱮᱭᱟ ᱱᱤᱦᱟᱹᱛᱤ᱾ ᱠᱚᱱᱴᱤᱱᱤᱭᱩ ᱟᱯᱞᱳᱰ ᱤᱫᱤ ᱦᱩᱭᱩᱜᱼᱟ, ᱡᱟᱦᱟᱱᱟᱜ ᱵᱟᱝ ᱡᱟᱦᱟᱸ ᱢᱤᱫᱴᱟᱝ ᱠᱚᱱᱴᱮᱱᱴ ᱤᱫᱤ ᱠᱟᱛᱮᱫ, ᱵᱞᱚᱜ ᱪᱮᱱᱮᱞ ᱠᱷᱟᱱ ᱫᱚ ᱵᱞᱚᱜ ᱤᱫᱤ ᱠᱟᱛᱮᱫ᱾ ᱞᱟᱦᱟ ᱠᱷᱚᱱ ᱡᱩᱫᱤ ᱱᱚᱣᱟ ᱠᱚ ᱡᱤᱱᱤᱥ ᱛᱮ ᱡᱩᱫᱤ ᱱᱚᱝᱠᱟ ᱤᱭᱩᱴᱩᱵᱽ ᱨᱮ ᱢᱤᱫᱴᱟᱝ ᱢᱚᱱ ᱛᱟᱦᱮᱸ ᱠᱚᱜ ᱠᱷᱟᱱ ᱫᱚ ᱯᱟᱞᱮ ᱱᱤᱛᱚᱜ ᱛᱮᱫᱚ ᱦᱩᱱᱟᱹᱝ ᱢᱚᱴᱟᱢᱩᱴᱤ, ᱪᱮᱫ ᱤᱧ ᱞᱟᱹᱭᱟ, ᱠᱟᱹᱴᱤᱡ ᱟᱨ ᱠᱟᱹᱴᱤᱡ ᱦᱩᱱᱟᱹᱝ ᱯᱟᱞᱮ ᱪᱮᱛᱟᱱ ᱥᱮᱱ ᱵᱚᱱ ᱪᱟᱞᱟᱣ ᱠᱚᱜᱼᱟ᱾ ᱛᱚ ᱢᱟᱲᱟᱝ ᱢᱟ ᱚᱱᱠᱟ ᱢᱟ ᱵᱟᱝ ᱩᱭᱦᱟᱹᱨ ᱠᱩᱠᱢᱩ ᱵᱟᱝ ᱛᱟᱦᱮᱸ ᱠᱟᱱᱟ ᱤᱭᱩᱴᱩᱵᱽ ᱨᱮ᱾ ᱦᱮᱸ᱾ ᱰᱟᱹᱦᱤ डोंगरी में ना, नेटवर्क नहीं मिलता है, क्या करेंगे? नेटवर्क करते करते ढूंढते ढूंढते परेशान हो चुके हैं। ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱠᱳᱱᱳ ᱵᱮᱯᱟᱨ ᱵᱟᱝ ᱠᱟᱱᱟ᱾ ᱟᱨ ᱚᱱᱠᱟ ᱢᱤᱫ ᱫᱤᱱ ᱧᱟᱯᱟᱢ ᱦᱩᱭᱩᱜᱼᱟ ᱟᱨ ᱚᱱᱠᱟ ᱵᱷᱤᱰᱤᱭᱳ ᱵᱮᱱᱟᱣ ᱦᱩᱭᱩᱜᱼᱟ, ᱦᱮᱸ ᱥᱮ? ᱛᱚ ᱟᱵᱚ ᱡᱟᱦᱟᱸ ᱞᱮᱠᱟ ᱱᱤᱡᱮ ᱱᱤᱡᱮᱛᱮ ᱟᱵᱚ ᱱᱤᱡᱮᱨᱟᱜ ᱤᱭᱩᱴᱩᱵᱟᱨ, ᱪᱷᱳᱴᱮ ᱪᱷᱳᱴᱮ ᱤᱭᱩᱴᱩᱵᱟᱨ ᱟᱵᱚ ᱵᱟᱵᱚᱱ ᱧᱟᱯᱟᱢ ᱞᱮᱱᱠᱷᱟᱱ ᱫᱚ ᱞᱟᱦᱟ ᱥᱮᱱ ᱵᱟᱵᱚ ᱵᱟᱲᱟᱭ ᱫᱟᱲᱮᱭᱟᱜᱼᱟ᱾ ᱰᱟᱦᱟᱨ ᱯᱟᱱᱛᱮ ᱦᱩᱭᱩᱜᱼᱟ ᱱᱤᱡᱮ ᱛᱮᱜᱮ᱾ ᱰᱟᱦᱟᱨ ᱟᱹᱭᱩᱨᱤᱭᱟᱹ ᱦᱚᱲ ᱵᱟᱹᱪᱩᱜ ᱠᱚᱣᱟ ᱟᱵᱚᱨᱮᱱ᱾ ᱟᱵᱚᱨᱮᱱ ᱱᱚᱣᱟ ᱥᱟᱱᱛᱟᱞᱤ ᱡᱟᱦᱟᱸ ᱛᱤᱱᱟᱹᱜ ᱢᱮᱱᱟᱜ ᱵᱚᱱᱟ ᱥᱟᱱᱛᱟᱞ ᱨᱮᱱ, ᱥᱟᱱᱛᱟᱲ ᱵᱚᱭᱦᱟ ᱠᱚ, ᱤᱭᱩᱴᱩᱵᱽ, ᱪᱷᱳᱴᱮ ᱢᱳᱴᱮ ᱤᱭᱩᱴᱩᱵᱟᱨ ᱠᱚ, ᱟᱨ ᱟᱵᱚᱣᱟᱜ ᱤᱭᱟᱹ ᱡᱟᱱᱟᱢ ᱞᱮᱝᱜᱩᱭᱮᱡᱽ ᱛᱮ, ᱢᱮᱱᱫᱚ ᱟᱭᱳ ᱟᱲᱟᱝ ᱛᱮ, ᱦᱮᱸ ᱥᱮ, ᱚᱱᱟ ᱨᱮᱱ ᱡᱟᱦᱟᱸ ᱛᱤᱱᱟᱹᱜ ᱟᱵᱚᱨᱮᱱ ᱤᱭᱩᱴᱩᱵᱟᱨ ᱠᱚ ᱢᱮᱱᱟᱜ ᱠᱚᱣᱟ, ᱛᱚ ᱟᱵᱚ ᱫᱚ ᱱᱤᱡᱮ ᱱᱤᱡᱮᱛᱮ ᱟᱵᱚ ᱱᱤᱡᱮ ᱚᱱᱠᱟ ᱥᱟᱵ ᱦᱩᱭᱩᱜᱼᱟ, ᱦᱟᱹᱱᱤᱭᱟᱜ ᱛᱤ ᱥᱟᱵ ᱦᱩᱭᱩᱜᱼᱟ, ᱱᱩᱭᱟᱜ ᱛᱤ ᱥᱟᱵ ᱦᱩᱭᱩᱜᱼᱟ, ᱱᱚᱝᱠᱟ ᱪᱚᱞᱚᱭᱟ ᱢᱟᱲᱟᱝ ᱥᱮᱱ, ᱪᱚᱞᱚᱭᱟ, ᱪᱚᱞᱚᱭᱟ ᱢᱟᱲᱟᱝ ᱥᱮᱱ, ᱱᱚᱝᱠᱟ ᱵᱚᱱ ᱪᱟᱞᱟᱜᱼᱟ, ᱦᱮᱸ ᱥᱮ᱾ ᱡᱮ ᱟᱵᱚᱨᱮᱱ ᱟᱹᱭᱩᱨ ᱦᱚᱲ ᱠᱚᱫᱚ ᱵᱟᱹᱪᱩᱜ ᱠᱚᱣᱟ, "ᱦᱤᱡᱩᱜ ᱢᱮ, ᱦᱤᱡᱩᱜ ᱢᱮ, ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ, ᱱᱚᱛᱮ ᱦᱤᱡᱩᱜ ᱯᱮ", ᱚᱱᱠᱟᱱ ᱦᱚᱲ ᱵᱟᱹᱪᱩᱜ ᱠᱚᱣᱟ᱾ ᱱᱤᱡᱮ ᱟᱵᱚ ᱟᱹᱭᱩᱨ ᱨᱮᱱ ᱦᱚᱲ᱾ ᱟᱨ ᱱᱤᱛᱚᱜ ᱱᱚᱜᱼᱚᱭ ᱚᱱᱟ ᱫᱟᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱠᱟᱹᱴᱤᱡ ᱛᱟᱞᱟ ᱢᱟᱞᱟ ᱨᱮ ᱠᱟᱹᱴᱤᱡ ᱤᱧ ᱤᱭᱟᱹ ᱧᱚᱜᱮᱜᱼᱟ, ᱡᱟᱭᱜᱟ ᱨᱮᱱᱟᱜ ᱯᱞᱮᱥ ᱤᱧ ᱞᱟᱹᱭ ᱧᱚᱜᱮᱜᱼᱟ᱾ ᱱᱚᱰᱮ ᱢᱤᱫ ᱫᱷᱟᱣ ᱡᱟᱢᱲᱩ ᱵᱤᱧ ᱮ ᱛᱟᱦᱮᱸ ᱠᱟᱱᱟ, ᱡᱟᱢᱲᱩ ᱵᱤᱧ᱾ ᱱᱚᱣᱟ ᱫᱚ ᱞᱟᱜᱽ ᱵᱷᱟᱜᱽ 9 ᱠᱞᱟᱥ, 10 ᱠᱞᱟᱥ ᱤᱧ ᱯᱟᱲᱦᱟᱜ ᱛᱟᱦᱮᱱ᱾ ᱟᱨ 9, 10 ᱨᱤᱧ ᱯᱟᱲᱦᱟᱜ ᱛᱟᱦᱮᱱ ᱟᱹᱫᱤᱵᱟᱹᱥᱤ ᱦᱟᱭ ᱥᱠᱩᱞ ᱵᱮᱱᱟᱜᱟᱲᱤᱭᱟᱹ ᱨᱮ᱾ ᱛᱚ ᱵᱟᱥ ᱱᱚᱰᱮ ᱦᱮᱝ ᱮᱱᱟ, ᱦᱮᱝ ᱮᱱᱟ ᱪᱮ, ᱦᱮᱝ ᱮᱱᱟ ᱪᱮ, ᱞᱟᱥᱴ ᱞᱟᱭᱤᱵᱷ ᱠᱷᱟᱛᱚᱢ ᱦᱳ ᱜᱮᱭᱟ ᱨᱮ ᱵᱟᱵᱟ᱾ ᱛᱚ ᱱᱚᱜᱼᱚ ᱱᱚᱝᱠᱟ ᱱᱤᱛᱚᱝ ᱞᱟᱭᱤᱵᱷ ᱪᱤᱠᱟᱹᱭᱮᱱᱟ ᱵᱟᱝ ᱪᱤᱠᱟᱹᱭᱮᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱵᱟᱥ ᱱᱚᱰᱮ ᱚᱱᱟ ᱫᱟᱨᱮ ᱨᱮ, ᱦᱮᱸ ᱥᱮ, ᱱᱚᱰᱮ ᱢᱤᱫᱴᱟᱝ ᱡᱟᱢᱲᱩ ᱛᱟᱦᱮᱸ ᱠᱟᱱᱟ ᱟᱨ ᱱᱚᱜᱼᱚ ᱱᱚᱝᱠᱟᱛᱮ ᱨᱳᱰ ᱛᱟᱦᱮᱸ ᱠᱟᱱᱟ ᱥᱠᱩᱞ ᱪᱟᱞᱟᱜ ᱞᱟᱹᱜᱤᱫ, ᱱᱚᱝᱠᱟᱛᱮ ᱱᱚᱝᱠᱟᱛᱮ᱾ ᱛᱚ ᱱᱚᱰᱮ ᱵᱟᱥ ᱱᱚᱰᱮ ᱡᱟᱢᱲᱩ ᱡᱚᱠᱷᱚᱱ ᱛᱟᱦᱮᱸ ᱠᱟᱱᱟ ᱦᱚᱴᱚᱨ ᱧᱩᱨ ᱠᱟᱛᱮ ᱟᱫᱚᱞᱮ ᱜᱚᱡ ᱠᱮᱫᱮᱭᱟ, ᱪᱟᱯᱟᱫ ᱤᱫᱤ ᱠᱟᱫᱮᱭᱟ᱾ ᱟᱨ ᱵᱟᱥ ᱱᱤᱛᱚᱜ ᱞᱟᱭᱤᱵᱷ ᱪᱤᱠᱟ ᱠᱟᱱᱟ ᱵᱟᱝ ᱞᱟᱹᱭᱚᱜᱚᱜ ᱠᱟᱱᱟ᱾ तो बहुत बहुत धन्यवाद जितना भी मेरे लाइव पे आप, ᱪᱤᱠᱟ ᱟᱠᱟᱱ ᱪᱚᱝ ᱟᱹᱞᱤᱧᱟᱜ ᱫᱚ ᱵᱟᱭ ᱪᱟᱹᱞᱩᱜ ᱠᱟᱱᱟ, ᱦᱮᱸ ᱥᱮ, ᱞᱟᱭᱤᱵᱷ ᱢᱟᱱᱮ ᱟᱴᱠᱟᱣ ᱫᱚᱦᱚ ᱟᱠᱟᱱᱟ, ᱦᱮᱝ ᱟᱠᱟᱱᱟ, ᱪᱤᱠᱟ ᱟᱠᱟᱱᱟ, ᱡᱟᱹᱥᱛᱤ ᱜᱚᱨᱚᱢ ᱤᱫᱤ ᱠᱟᱛᱮᱱ ᱯᱟᱞᱮ, ᱡᱟᱹᱥᱛᱤ ᱱᱚᱣᱟ ᱜᱚᱨᱚᱢ ᱫᱟᱨᱟᱭ ᱛᱮ ᱯᱟᱞᱮ ᱦᱮᱝ ᱟᱠᱟᱱᱟ᱾ ᱥᱤᱛᱩᱝ ᱫᱤᱱ ᱱᱚᱝᱠᱟ ᱥᱤᱛᱩᱝ ᱠᱟᱱᱟ ᱥᱮ ᱞᱟᱯᱲᱟ, ᱱᱚᱝᱠᱟ ᱥᱤᱛᱩᱝ ᱠᱟᱱᱟ ᱡᱮ ᱦᱚᱲᱢᱚ ᱠᱚ ᱱᱤᱛᱚᱜ ᱦᱚᱸ ᱴᱷᱟᱱᱰᱟ ᱟᱹᱣᱨᱤ ᱴᱷᱟᱱᱰᱟᱜᱼᱟ᱾ ᱟᱫᱚ ᱱᱤᱛᱚᱜ ᱢᱚᱱᱮ ᱦᱩᱭᱩᱜ ᱠᱟᱱᱟ ᱚᱱᱟ ᱤᱭᱟᱹ ᱨᱮ ᱵᱟᱸᱫᱷ ᱨᱮ ᱡᱚᱵᱮ ᱧᱚᱜ ᱦᱩᱭᱩᱜᱼᱟ ᱟᱨ ᱡᱚᱵᱮ ᱵᱟᱲᱟ ᱠᱟᱛᱮᱫ ᱦᱟᱴ ᱪᱟᱞᱟᱜ ᱦᱩᱭᱩᱜᱼᱟ, ᱦᱮᱸ ᱥᱮ᱾ ᱦᱟᱴ ᱠᱷᱚᱱ ᱥᱚᱵᱽᱡᱤ ᱠᱚ ᱦᱟᱛᱟᱣ ᱦᱩᱭᱩᱜᱼᱟ, ᱡᱟᱦᱟᱱᱟᱜ ᱠᱚ ᱩᱛᱩ ᱡᱤᱱᱤᱥ ᱠᱚ᱾ ᱟᱨ ᱤᱠᱟᱹᱛᱮ ᱚᱲᱟᱜ ᱨᱩᱣᱟᱹᱲ ᱦᱩᱭᱩᱜᱼᱟ, ᱚᱱᱟᱜᱮ ᱴᱟᱨᱜᱮᱴ ᱦᱩᱭ ᱠᱟᱱᱟ᱾ ᱟᱫᱚ ᱱᱚᱛᱮ ᱨᱮ ᱱᱚᱜᱼᱚᱭ ᱞᱟᱭᱤᱵᱷ ᱧᱚᱜ ᱦᱩᱭᱩᱜ ᱠᱟᱱᱟ ᱠᱟᱹᱴᱤᱡ ᱱᱟᱥᱮᱱᱟᱜ ᱦᱟᱞᱠᱟ ᱯᱷᱩᱞᱠᱟ᱾ ᱟᱨ ᱪᱤᱠᱟᱹᱭᱮᱱ ᱪᱚᱝ, ᱦᱮᱝ ᱠᱟᱱᱟ ᱥᱮ ᱪᱤᱠᱟᱹᱭᱮᱱᱟ, ᱵᱟᱹᱧ ᱞᱟᱹᱭ ᱫᱟᱲᱮᱭᱟᱜ ᱠᱟᱱᱟ, ᱢᱟ ᱵᱟᱝ ᱴᱷᱤᱠᱟᱹᱜ ᱠᱟᱱᱟ᱾ ᱟᱨ 2-3 ᱢᱤᱱᱤᱴ ᱛᱟᱦᱮᱸ ᱦᱩᱭᱩᱜᱼᱟ᱾ ᱯᱨᱚᱵᱞᱮᱢ ᱛᱟᱦᱮᱸ ᱠᱟᱱ ᱜᱮᱭᱟ ᱞᱟᱦᱟ ᱠᱷᱚᱱ ᱚᱵᱚᱥᱥᱚ, ᱤᱧ ᱮᱱᱛᱮ ᱨᱮᱦᱚᱸ ᱞᱟᱭᱤᱵᱷ ᱤᱧ ᱦᱮᱡ ᱮᱱ ᱜᱮᱭᱟ ᱯᱨᱚᱵᱞᱮᱢ ᱤᱫᱤ ᱠᱟᱛᱮᱫ ᱦᱚᱸ᱾ ᱯᱨᱚᱵᱞᱮᱢ ᱡᱷᱟᱞᱟᱣ ᱡᱷᱟᱞᱟᱣ ᱛᱮ ᱨᱮᱦᱚᱸᱧ ᱞᱟᱭᱤᱵᱷ ᱤᱧ ᱠᱚᱨᱟᱣ ᱠᱮᱫ ᱜᱮᱭᱟ 30 ᱢᱤᱱᱤᱴ᱾ ᱛᱚ ᱤᱧᱟᱹᱜ ᱤᱪᱪᱷᱟ ᱛᱟᱦᱮᱱᱟ ᱡᱮ ᱵᱟᱝ 1 ᱜᱷᱚᱱᱴᱟ ᱵᱟᱝᱠᱷᱟᱱ 30 ᱢᱤᱱᱤᱴ ᱞᱟᱭᱤᱵᱷ ᱤᱧ ᱠᱚᱨᱟᱣᱟ᱾ 30 ᱢᱤᱱᱤᱴ, ᱟᱫᱷᱟ ᱜᱷᱚᱱᱴᱟ, 1 ᱜᱷᱚᱱᱴᱟ 30 ᱢᱤᱱᱤᱴ ᱫᱚ ᱵᱟᱝᱟ᱾ ᱦᱮᱸ, 1 ᱜᱷᱚᱱᱴᱟ 30 ᱢᱤᱱᱤᱴ ᱤᱧ ᱠᱚᱨᱟᱣ ᱞᱮᱫ ᱜᱮᱭᱟ, ᱡᱮᱢᱚᱱ ᱱᱤᱭᱟᱹ ᱠᱷᱚᱱ ᱞᱟᱦᱟ ᱨᱮ ᱛᱟᱦᱮᱸ ᱠᱟᱱᱟ᱾ 1 ᱜᱷᱚᱱᱴᱟ 30 ᱢᱤᱱᱤᱴ ᱤᱧ ᱠᱚᱨᱟᱣ ᱞᱮᱫᱼᱟ, ᱦᱮᱸ ᱥᱮ᱾ ᱦᱳᱭ᱾ ᱟᱨ ᱛᱮᱦᱮᱧ ᱫᱚ ᱦᱟᱸᱜ ᱵᱷᱤᱰᱤᱭᱳ ᱵᱟᱹᱧ ᱟᱯᱞᱳᱰᱮᱫ ᱛᱟᱵᱚᱱᱟ᱾ ᱛᱮᱦᱮᱧ ᱫᱚ ᱦᱟᱸᱜ, ᱦᱚᱞᱟᱧ ᱟᱯᱞᱳᱰ ᱞᱮᱫᱼᱟ ᱥᱮ? ᱦᱳᱭ, ᱦᱚᱞᱟᱧ ᱟᱯᱞᱳᱰ ᱞᱮᱫᱼᱟ, ᱛᱮᱦᱮᱧ ᱫᱚ ᱵᱟᱹᱧ ᱟᱯᱞᱳᱰᱮᱫᱼᱟ, ᱛᱮᱦᱮᱧ ᱫᱚ ᱚᱱᱟ ᱞᱟᱭᱤᱵᱷ ᱤᱧ ᱠᱚᱨᱟᱣ ᱠᱮᱫᱼᱟ, ᱚᱱᱟ ᱠᱷᱟᱹᱛᱤᱨ ᱛᱮ᱾ ᱟᱨ ᱜᱟᱯᱟ ᱥᱮᱛᱟᱜ ᱢᱤᱫᱴᱟᱝ ᱯᱟᱞᱮ ᱵᱷᱤᱰᱤᱭᱳ ᱦᱚᱸ ᱟᱯᱞᱳᱰᱚᱜᱼᱟ, ᱥᱮᱛᱟᱜ ᱨᱮ ᱚᱱᱟ ᱫᱚ ᱦᱟᱸᱜ, ᱤᱵᱷᱤᱱᱤᱝ ᱵᱟᱞᱟ ᱫᱚ ᱵᱟᱝᱟ, ᱥᱮᱛᱟᱜ ᱨᱮ ᱦᱟᱸᱜ᱾ ᱟᱨ ᱛᱮᱦᱮᱧ ᱫᱚ ᱦᱟᱸᱜ ᱵᱷᱤᱰᱤᱭᱳ ᱵᱟᱹᱧ ᱟᱯᱞᱳᱰᱮᱫᱼᱟ, ᱪᱮᱫᱟᱜ ᱵᱟᱝ ᱞᱟᱭᱤᱵᱷ ᱤᱧ ᱠᱚᱨᱟᱣ ᱠᱮᱫᱼᱟ ᱥᱮ᱾ ᱟᱨ ᱛᱮᱦᱮᱧᱟᱜ ᱵᱷᱤᱰᱤᱭᱳ ᱜᱮ ᱜᱟᱯᱟᱧ ᱟᱯᱞᱳᱰᱮᱫ ᱛᱟᱵᱚᱱᱟ ᱦᱟᱸᱜ, ᱧᱮᱞ ᱯᱮ᱾ ᱚᱠᱟ ᱞᱮᱠᱟ ᱵᱷᱤᱰᱤᱭᱳ ᱚᱠᱟ ᱞᱮᱠᱟ ᱪᱟᱞᱟᱜᱼᱟ, ᱚᱱᱟ ᱞᱟᱹᱭ ᱢᱩᱥᱠᱤᱞ ᱜᱮᱭᱟ᱾ ᱢᱤᱫᱴᱟᱝ ᱢᱤᱫᱴᱟᱝ ᱵᱷᱤᱰᱤᱭᱳ ᱪᱟᱞᱟᱜᱼᱟ, ᱵᱟᱝᱠᱷᱟᱱ ᱵᱟᱭ ᱪᱟᱞᱟᱜᱼᱟ, ᱵᱟᱝ ᱞᱟᱹᱭᱚᱜᱼᱟ ᱚᱱᱟ ᱠᱟᱛᱷᱟ᱾ ᱤᱧ ᱫᱤᱱ ᱪᱮᱱᱱᱟᱭ ᱵᱮᱝᱜᱟᱞᱳᱨ ᱠᱚᱨᱮ ᱪᱮᱫ ᱞᱮᱠᱟᱨᱮ ᱛᱟᱦᱮᱸ ᱦᱩᱭ ᱞᱮᱱᱟ᱾ ᱱᱮᱛᱟᱨ ᱢᱟ ᱵᱟᱹᱧ ᱛᱟᱦᱮᱸ ᱫᱟᱲᱮᱭᱟᱜᱼᱟ, ᱚᱲᱟᱜ ᱜᱤᱧ ᱩᱭᱦᱟᱹᱨᱟ᱾ ᱟᱵᱚ ᱦᱚᱸ ᱵᱟᱯᱞᱟ ᱫᱚ, ᱵᱟᱯᱞᱟ ᱠᱟᱛᱮ ᱢᱩᱥᱠᱤᱞ ᱧᱚᱜ ᱜᱮᱭᱟ᱾ ᱨᱩᱣᱟᱹᱜᱼᱟᱭ, ᱪᱤᱠᱟᱹᱜ ᱟᱠᱚ ᱚᱲᱟᱜ ᱠᱚᱨᱮ, ᱛᱟᱵᱤᱭᱚᱛ ᱠᱷᱟᱨᱟᱯᱚᱜᱼᱟ, ᱪᱤᱠᱟᱹᱜᱼᱟ, ᱴᱮᱱᱥᱚᱱ ᱦᱚᱪᱚ ᱢᱮᱭᱟ ᱠᱚ᱾ ᱱᱤᱡᱮᱨᱟᱜ ᱤᱭᱟᱹ ᱯᱚᱨᱤᱵᱟᱨ ᱤᱫᱤ ᱠᱟᱛᱮ ᱢᱤᱫᱴᱟᱝ ᱵᱷᱤᱰᱤᱭᱳ ᱦᱚᱸ ᱵᱮᱱᱟᱣ ᱦᱩᱭᱩᱜᱼᱟ᱾ ᱛᱚ ᱴᱷᱤᱠ ᱜᱮᱭᱟ, ᱱᱤᱛᱚᱜ ᱫᱚ ᱡᱟᱹᱥᱛᱤ ᱚᱱᱟ ᱢᱳᱵᱟᱭᱤᱞ ᱪᱤᱠᱟ ᱟᱠᱟᱱ ᱪᱚ, ᱦᱮᱝ ᱟᱠᱟᱱᱟ ᱥᱮ ᱪᱤᱠᱟ ᱟᱠᱟᱱᱟ, ᱵᱟᱹᱧ ᱞᱟᱹᱭ ᱫᱟᱲᱮᱭᱟᱜ ᱠᱟᱱᱟ᱾ ᱟᱴᱠᱟᱣ ᱨᱮᱜᱮ ᱚᱱᱟ ᱯᱤᱠ, ᱦᱮᱸ ᱥᱮ᱾ ᱛᱚ ᱴᱷᱤᱠ ᱜᱮᱭᱟ, ᱥᱟᱱᱟᱢ ᱠᱚᱜᱮ ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱢᱩᱪᱟᱹᱫ᱾